ᱡᱚᱦᱟᱨ ᱜᱟᱛᱮ ᱠᱚ ᱥᱟᱱᱟᱢ ᱦᱚᱲ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱛᱚ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱣᱟ ᱡᱷᱟᱲᱠᱷᱚᱸᱰ ᱨᱟᱡᱽ ᱨᱮᱭᱟᱜ ᱠᱷᱟᱡᱽᱱᱟ ᱨᱚᱥᱤᱫ ᱪᱮᱫ ᱞᱮᱠᱟ ᱵᱚᱱ ᱠᱟᱴᱟᱣᱟ ᱥᱮ ᱞᱟᱜᱟᱱ ᱪᱮᱫ ᱞᱮᱠᱟ ᱵᱚᱱ ᱧᱮᱞᱟ᱾ ᱛᱚ ᱫᱮᱞᱟ ᱵᱚᱱ, ᱤᱧ ᱱᱚᱣᱟ ᱜᱩᱜᱚᱞ ᱨᱮᱧ ᱥᱟᱨᱪ ᱠᱟᱱ ᱛᱟᱵᱚᱱᱟ᱾ ᱟᱯᱮ ᱜᱩᱜᱚᱞ ᱯᱮ ᱦᱤᱡᱩᱜᱼᱟ, ᱯᱮ ᱥᱟᱨᱪᱟ ᱡᱷᱟᱨᱵᱷᱩᱢᱤ, ᱡᱷᱟᱨᱵᱷᱩᱢᱤ᱾ ᱤᱱᱟᱹ ᱵᱟᱫ ᱚᱱᱠᱟ ᱤᱱᱴᱟᱨᱯᱷᱮᱥ ᱦᱤᱡᱩᱜᱼᱟ᱾ ᱧᱮᱞ ᱟᱵᱚᱱ ᱪᱚᱴ ᱛᱮ ᱨᱮ ᱦᱤᱡᱩᱜ ᱠᱟᱱᱟ jharbhumi.jharkhandgov.in, ᱱᱚᱣᱟ ᱨᱮᱵᱚᱱ ᱠᱞᱤᱠᱟ᱾ ᱤᱱᱟᱹ ᱵᱟᱫ ᱚᱱᱠᱟ ᱤᱱᱴᱟᱨᱯᱷᱮᱥ ᱦᱤᱡᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱨᱟᱡᱽᱥᱚᱵ ᱱᱤᱵᱚᱱᱫᱷᱚᱱ ᱮᱵᱚᱝ ᱵᱷᱩᱢᱤ ᱥᱩᱫᱷᱟᱨ ᱵᱤᱵᱷᱟᱜᱽ᱾ ᱛᱚ ᱱᱚᱰᱮ ᱟᱭᱢᱟ ᱚᱯᱥᱮᱱ ᱢᱮᱱᱟᱜᱼᱟ᱾ ᱱᱚᱰᱮ ᱵᱚᱱ ᱧᱮᱞ ᱫᱟ ᱰᱮᱥᱵᱳᱨᱰ ᱢᱮᱱᱟᱜᱼᱟ, ᱯᱚᱨᱤᱥᱳᱫᱷᱚᱱ ᱢᱮᱱᱟᱜᱼᱟ, ᱚᱱᱞᱟᱭᱤᱱ ᱞᱟᱜᱟᱱ ᱢᱮᱱᱟᱜᱼᱟ, ᱨᱮᱵᱷᱮᱱᱤᱭᱩ ᱠᱳᱰ ᱢᱮᱱᱮᱡᱽᱢᱮᱱᱴ ᱥᱤᱥᱴᱮᱢ ᱢᱮᱱᱟᱜᱼᱟ᱾ ᱤᱥᱠᱮ ᱵᱟᱫ ᱱᱚᱰᱮ ᱵᱚᱱ ᱧᱮᱞ ᱫᱟᱲᱮᱭᱟᱜ ᱠᱟᱱᱟ ᱢᱤᱫᱴᱮᱡ ᱚᱯᱥᱮᱱ ᱢᱮᱱᱟᱜᱼᱟ ᱚᱱᱞᱟᱭᱤᱱ ᱞᱟᱜᱟᱱ᱾ ᱛᱚ ᱚᱱᱞᱟᱭᱤᱱ ᱞᱟᱜᱟᱱ ᱨᱮᱵᱚᱱ ᱠᱞᱤᱠᱟ᱾ ᱤᱥᱠᱮ ᱵᱟᱫ ᱚᱱᱠᱟ ᱤᱱᱴᱟᱨᱯᱷᱮᱥ ᱦᱤᱡᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱨᱮᱡᱤᱥᱴᱟᱨ ᱴᱩ ᱫᱮᱠᱷᱮ, ᱵᱟᱠᱟᱭᱟ ᱫᱮᱠᱷᱮ, ᱯᱤᱪᱷᱞᱮ ᱵᱷᱩᱜᱽᱛᱟᱱ ᱫᱮᱠᱷᱮ, ᱚᱱᱞᱟᱭᱤᱱ ᱵᱷᱩᱜᱽᱛᱟᱱ ᱠᱟᱨᱮ, ᱟᱨ ᱢᱮᱱᱟᱜᱼᱟ ᱵᱷᱩᱜᱽᱛᱟᱱ ᱠᱤ ᱥᱛᱷᱤᱛᱤ ᱫᱮᱠᱷᱮ᱾ ᱛᱚ ᱵᱟᱠᱟᱭᱟ ᱵᱚᱱ ᱧᱮᱞ ᱠᱷᱟᱡ ᱫᱚ ᱱᱚᱰᱮ ᱵᱚᱱ ᱫᱟᱵᱟᱣᱟ ᱵᱟᱠᱟᱭᱟ ᱨᱮ, ᱵᱟᱠᱟᱭᱟ ᱫᱮᱠᱷᱮ᱾ ᱤᱥᱠᱮ ᱵᱟᱫ ᱚᱱᱠᱟ ᱤᱱᱴᱟᱨᱯᱷᱮᱥ ᱦᱤᱡᱩᱜᱼᱟ᱾ ᱛᱚ ᱚᱸᱰᱮ ᱵᱚᱱ ᱧᱮᱞᱮᱫ ᱠᱟᱱᱟ ᱡᱮᱞᱟ ᱠᱟ ᱱᱟᱢ ᱥᱤᱞᱮᱠᱴ ᱠᱟᱨᱮ, ᱡᱮᱞᱟ ᱠᱟ ᱱᱟᱢ ᱱᱚᱰᱮ ᱵᱚᱱ ᱧᱮᱞᱟ᱾ ᱤᱧ ᱯᱷᱚᱨ ᱮᱠᱡᱟᱢᱯᱚᱞ ᱫᱩᱢᱠᱟ ᱨᱮ ᱤᱧ ᱩᱫᱩᱜ ᱟᱵᱚᱱ ᱠᱟᱱᱟ᱾ ᱚᱧᱪᱚᱞ ᱨᱟᱱᱤᱥᱚᱨ, ᱦᱟᱞᱠᱟ ᱱᱮᱢ 3, ᱢᱚᱡᱟ, ᱢᱚᱡᱟ ᱟᱯᱮ ᱟᱛᱳ ᱯᱮ ᱥᱤᱞᱮᱠᱴᱟ᱾ ᱤᱥᱠᱮ ᱵᱟᱫ ᱱᱚᱣᱟ ᱦᱟᱞᱠᱟ ᱱᱟᱢᱵᱟᱨ ᱦᱚᱸᱯᱮ ᱧᱮᱞᱟ ᱟᱯᱮᱭᱟᱜ ᱚᱠᱟᱴᱟᱜ ᱦᱟᱞᱠᱟ ᱦᱤᱡᱩᱜ ᱠᱟᱱ ᱛᱟᱯᱮᱭᱟ ᱟᱯᱮᱭᱟᱜ ᱯᱚᱧᱪᱟᱭᱮᱛ ᱨᱮᱭᱟᱜ᱾ ᱤᱥᱠᱮ ᱵᱟᱫ ᱱᱚᱰᱮ ᱵᱚᱱ ᱧᱮᱞᱟ ᱵᱷᱟᱜᱽ ᱵᱚᱨᱛᱚᱢᱟᱱ, ᱵᱷᱟᱜᱽ ᱵᱚᱨᱛᱚᱢᱟᱱ ᱱᱟᱢᱵᱟᱨ ᱛᱮᱦᱚᱸ ᱵᱚᱱ ᱥᱟᱨᱪ ᱫᱟᱲᱮᱭᱟᱜᱼᱟ᱾ ᱤᱥᱠᱮ ᱵᱟᱫ ᱯᱨᱤᱥᱴ ᱥᱚᱝᱠᱷᱟ ᱛᱮᱦᱚᱸ ᱵᱚᱱ ᱧᱮᱞ ᱫᱟᱲᱮᱭᱟᱜᱼᱟ, ᱨᱮᱭᱟᱛ ᱠᱟ ᱱᱟᱢ ᱛᱮᱦᱚᱸ ᱵᱚᱱ ᱧᱮᱞ ᱫᱟᱲᱮᱭᱟᱜᱼᱟ, ᱯᱞᱚᱴ ᱱᱟᱢᱵᱟᱨ ᱛᱮᱦᱚᱸ ᱵᱚᱱ ᱧᱮᱞ ᱫᱟᱲᱮᱭᱟᱜᱼᱟ᱾ ᱛᱚ ᱤᱧ ᱠᱷᱟᱛᱟ ᱱᱟᱢᱵᱟᱨ ᱛᱤᱧ ᱩᱫᱩᱜ ᱟᱵᱚᱱᱟ᱾ ᱠᱷᱟᱛᱟ ᱱᱟᱢᱵᱟᱨ ᱭᱟᱱᱤ ᱡᱚᱢᱟᱵᱚᱱᱫᱤ ᱱᱟᱢᱵᱟᱨ, ᱡᱚᱢᱟᱵᱚᱱᱫᱤ ᱱᱟᱢᱵᱟᱨ ᱟᱯᱮ ᱛᱤᱱᱟᱹᱜ ᱠᱟᱱ ᱛᱟᱵᱚᱱᱟ ᱯᱮ ᱴᱟᱭᱤᱯᱟ᱾ ᱤᱥᱠᱮ ᱵᱟᱫ ᱱᱚᱰᱮ ᱠᱮᱯᱪᱟ ᱵᱚᱱ ᱯᱷᱤᱞᱟ᱾ ᱠᱮᱯᱪᱟ ᱪᱮᱫ ᱢᱮᱱᱟᱜᱼᱟ ᱥᱮᱢ ᱚᱱᱠᱟ ᱵᱚᱱ ᱯᱷᱤᱞᱟ᱾ ᱛᱚ ᱪᱚᱞᱚ ᱤᱧ ᱯᱷᱤᱞᱮᱫ ᱠᱟᱱ ᱛᱟᱵᱚᱱᱟ᱾ ᱠᱮᱯᱤᱴᱟᱞ ᱨᱮᱱᱟᱜ ᱠᱮᱯᱤᱴᱟᱞ ᱛᱮᱵᱚᱱ ᱯᱷᱤᱞᱟ, ᱱᱟᱢᱵᱟᱨ ᱦᱚᱸ ᱱᱟᱢᱵᱟᱨ ᱜᱮᱵᱚᱱ ᱯᱷᱤᱞᱟ᱾ ᱤᱥᱠᱮ ᱵᱟᱫ ᱞᱟᱛᱟᱨ ᱦᱤᱡᱩᱜ ᱠᱟᱱᱟ ᱠᱷᱳᱡᱮ, ᱠᱷᱳᱡᱮ ᱨᱮᱵᱚᱱ ᱫᱟᱵᱟᱣᱟ᱾ ᱤᱥᱠᱮ ᱵᱟᱫ ᱥᱠᱨᱚᱞ ᱵᱚᱱ ᱞᱟᱛᱟᱨ ᱩᱛᱟᱹᱨ ᱨᱮ ᱵᱚᱱ ᱧᱮᱞ ᱫᱟᱲᱮᱭᱟᱜᱼᱟ ᱚᱸᱰᱮ क्रम संख्या, रैयत का नाम, खाता संख्या, वर्तमान भाग, वर्तमान पृष्ठ संख्या, इसके बाद देखें, ᱱᱚᱰᱮ ᱦᱤᱡᱩᱜ ᱠᱟᱱᱟ ᱫᱮᱠᱷᱮ ᱨᱮ, ᱱᱚᱰᱮ ᱡᱮᱭᱥᱮ ᱱᱚᱣᱟ ᱫᱚ ᱨᱮᱭᱟᱛᱟᱜ ᱧᱩᱛᱩᱢ ᱠᱟᱱᱟ, ᱫᱮᱠᱷᱮ ᱨᱮᱵᱚᱱ ᱠᱞᱤᱠᱟ᱾ ᱤᱱᱟᱹ ᱵᱟᱫ ᱚᱱᱠᱟ ᱤᱱᱴᱟᱨᱯᱷᱮᱥ ᱦᱤᱡᱩᱜᱼᱟ, ᱡᱚᱛᱚ ᱚᱱᱠᱟ ᱦᱤᱡᱩᱜᱼᱟ, ᱴᱷᱤᱠ ᱜᱮᱭᱟ᱾ ᱞᱟᱛᱟᱨ ᱥᱮᱫ ᱵᱚᱱ ᱧᱮᱞᱟ, ᱞᱟᱛᱟᱨ ᱥᱮᱫ ᱱᱚᱣᱟ ᱯᱞᱚᱴ ᱱᱚᱢᱵᱚᱨ ᱦᱤᱡᱩᱜᱼᱟ ᱟᱨ ᱱᱚᱰᱮ ᱨᱟᱠᱵᱟ ᱟᱯᱮᱭᱟᱜ ᱛᱟᱦᱮᱱᱟ ᱛᱤᱱᱟᱹᱜ ᱠᱟᱱᱟ, ᱠᱷᱟᱛᱟ ᱱᱚᱢᱵᱚᱨ ᱱᱚᱰᱮ ᱛᱟᱦᱮᱱᱟ᱾ ᱟᱨ ᱴᱳᱴᱟᱞ ᱱᱚᱰᱮ ᱠᱩᱞ ᱯᱚᱨᱤᱢᱟᱱ ᱱᱚᱰᱮ ᱛᱤᱱᱟᱹᱜ ᱵᱤᱜᱷᱟᱹ ᱦᱮᱱᱟᱜ ᱛᱟᱯᱮᱭᱟ ᱚᱱᱟ ᱨᱟᱠᱟᱵᱟ᱾ ᱞᱟᱜᱟᱱ ᱱᱚᱰᱮ ᱨᱟᱠᱟᱵᱟ, ᱞᱟᱜᱟᱱ ᱠᱟ ᱵᱤᱵᱚᱨᱚᱱ ᱱᱚᱰᱮ ᱵᱚᱱ ᱧᱮᱞ ᱫᱟᱲᱮᱭᱟᱜᱼᱟ, ᱨᱳᱰ ᱥᱮᱥ, ᱥᱤᱠᱪᱷᱟ ᱥᱮᱥ, ᱥᱣᱟᱥᱛᱷ ᱥᱮᱥ, ᱠᱨᱤᱥᱤ ᱥᱮᱥ ᱟᱨ ᱠᱩᱞ ᱱᱚᱰᱮ 22.54 ᱯᱚᱭᱥᱟ ᱱᱚᱰᱮ ᱟᱞᱮᱭᱟᱜ ᱱᱚᱣᱟ ᱨᱮ ᱠᱷᱟᱡᱽᱱᱟ ᱠᱟᱱᱟ᱾ ᱛᱚ ᱡᱩᱫᱤ ᱵᱟᱠᱟᱭᱟ ᱵᱚᱱ ᱧᱮᱞ ᱠᱷᱟᱱ ᱚᱸᱰᱮ ᱵᱚᱱ ᱫᱟᱵᱟᱣᱟ ᱟᱵᱟᱨ ᱵᱟᱠᱟᱭᱟ ᱨᱮ᱾ ᱤᱥᱠᱮ ᱵᱟᱫ ᱞᱟᱛᱟᱨ ᱵᱚᱱ ᱧᱮᱞ ᱫᱟᱲᱮᱭᱟᱜᱼᱟ ᱛᱤᱱᱟᱹᱜ ᱵᱟᱠᱟᱭᱟ ᱢᱮᱱᱟᱜᱼᱟ, ᱠᱩᱞ ᱵᱟᱠᱟᱭᱟ ᱨᱟᱥᱤ 22.54 ᱯᱚᱭᱥᱟ ᱥᱮ ᱵᱚᱨᱥ 24-25 ᱨᱮᱭᱟᱜ᱾ ᱛᱚ ᱱᱚᱰᱮ ᱦᱤᱡᱩᱜ ᱠᱟᱱᱟ ᱱᱤᱱᱟᱹᱜ ᱯᱚᱭᱥᱟ᱾ ᱡᱩᱫᱤ ᱱᱚᱰᱮ ᱠᱷᱚᱱ ᱡᱩᱫᱤ ᱵᱚᱱ ᱢᱮᱱ ᱠᱷᱟᱡ ᱠᱷᱟᱡᱽᱱᱟ ᱵᱚᱱ ᱠᱟᱴᱟᱣᱟ, ᱚᱱᱞᱟᱭᱤᱱ ᱵᱚᱱ ᱨᱚᱥᱤᱫ ᱵᱚᱱ ᱠᱟᱴᱟᱣᱟ, ᱛᱚ ᱞᱟᱛᱟᱨ ᱨᱮ ᱚᱸᱰᱮ ᱦᱤᱡᱩᱜ ᱠᱟᱱᱟ ᱚᱱᱞᱟᱭᱤᱱ ᱵᱷᱩᱜᱽᱛᱟᱱ ᱠᱟᱨᱮ, ᱚᱸᱰᱮ ᱵᱚᱱ ᱠᱞᱤᱠᱟ᱾ ᱤᱥᱠᱮ ᱵᱟᱫ ᱞᱟᱛᱟᱨ ᱛᱮᱵᱚᱱ ᱥᱠᱨᱚᱞᱟ ᱟᱨ ᱱᱚᱰᱮ ᱨᱟᱠᱟᱵᱚᱜ ᱠᱟᱱᱟ ᱠᱩᱞ ᱫᱮ 22.54 ᱯᱚᱭᱥᱟ᱾ ᱟᱨ ᱞᱟᱛᱟᱨ ᱱᱚᱣᱟ ᱱᱳᱴ ᱠᱩᱪ ᱱᱚᱣᱟ ᱯᱮ ᱯᱟᱲᱦᱟᱣ ᱫᱟᱲᱮᱭᱟᱜ ᱯᱮ᱾ ᱤᱥᱠᱮ ᱵᱟᱫ ᱞᱟᱛᱟᱨ ᱨᱮ I agree to terms and condition, ᱱᱚᱰᱮ ᱮᱜᱽᱨᱤ ᱦᱩᱭᱩᱜ ᱛᱟᱵᱚᱱᱟ, ᱳᱠᱮ ᱦᱩᱭᱩᱜᱼᱟ᱾ ᱛᱟᱨᱯᱚᱨ ᱵᱷᱩᱜᱽᱛᱟᱱ ᱠᱟᱨᱮ ᱵᱚᱱ ᱠᱞᱤᱠᱟ᱾ ᱤᱱᱟᱹ ᱵᱟᱫ ᱵᱚᱱ ᱥᱠᱨᱚᱞᱟ, ᱱᱚᱣᱟ ᱢᱮᱱᱴᱮᱱ ᱰᱤᱯᱚᱡᱤᱴᱟᱨ ᱯᱮ ᱟᱭᱰᱮᱱᱴᱤᱯᱷᱤᱠᱮᱥᱚᱱ ᱦᱤᱡᱩᱜᱼᱟ, ᱡᱚᱢᱟᱠᱚᱨᱛᱟ ᱫᱟᱛᱟ ᱠᱤ ᱯᱮᱦᱪᱟᱱ ᱠᱮ ᱞᱤᱭᱮ᱾ ᱛᱚ ᱚᱸᱰᱮ ᱵᱚᱱ ᱮᱜᱽᱨᱤᱭᱟ, ᱳᱠᱮ ᱵᱚᱱ᱾ ᱤᱥᱠᱮ ᱵᱟᱫ ᱱᱚᱰᱮ ᱨᱮᱡᱤᱥᱴᱟᱨ ᱤᱭᱩᱡᱟᱨ ᱟᱨ ᱜᱮᱥᱴ ᱞᱚᱜᱤᱱ ᱨᱮᱭᱟᱜ ᱚᱯᱥᱮᱱ ᱦᱤᱡᱩᱜ ᱠᱟᱱᱟ, ᱞᱚᱜᱤᱱ ᱨᱮᱭᱟᱜ᱾ ᱛᱚ ᱜᱮᱥᱴ ᱞᱚᱜᱤᱱ ᱵᱚᱱ ᱫᱟᱵᱟᱣᱟ᱾ ᱤᱥᱠᱮ ᱵᱟᱫ SMS authentication, ᱟᱯᱮ ᱪᱮᱫ ᱛᱮᱯᱮ SMS ᱯᱮ ᱦᱟᱛᱟᱣᱟ, SMS ᱥᱮ ᱤᱢᱮᱞ ᱛᱮ᱾ SMS ᱜᱤᱧ ᱫᱚᱦᱚ ᱠᱟᱫᱟ ᱤᱧ ᱫᱚ, ᱟᱨ ᱱᱚᱰᱮ ᱢᱳᱵᱟᱭᱤᱞ ᱱᱟᱢᱵᱟᱨ ᱯᱮ ᱴᱟᱭᱤᱯᱟ ᱟᱯᱮᱭᱟᱜ᱾ ᱛᱟᱨᱯᱚᱨ ᱜᱮᱴ OTP ᱨᱮ, OTP ᱟᱯᱮ ᱢᱳᱵᱟᱭᱤᱞ ᱱᱟᱢᱵᱟᱨ ᱨᱮ ᱪᱟᱞᱟᱜᱼᱟ᱾ ᱟᱨ ᱚᱸᱰᱮ ᱨᱮᱯᱷᱟᱨᱮᱱᱥ ᱱᱟᱢᱵᱟᱨ ᱦᱚᱸ ᱥᱳᱜ ᱠᱟᱱᱟ, ᱟᱨ OTP ᱱᱚᱰᱮ ᱵᱚᱱ ᱦᱮᱡ ᱮᱱᱟ ᱚᱞᱨᱮᱰᱤ᱾ ᱛᱟᱦᱚᱞᱮ ᱵᱚᱱ ᱰᱟᱞᱟᱣᱟ OTP ᱪᱮᱫ ᱠᱟᱱᱟ᱾ 48A E। इसके बाद ᱞᱟᱛᱟᱨ ᱛᱮ ᱵᱚᱱ ᱥᱠᱨᱚᱞᱟ ᱟᱨ ᱵᱚᱱ ᱱᱚᱰᱮ ᱵᱚᱱ ᱧᱮᱞᱟ ᱯᱨᱚᱥᱤᱰ, ᱯᱨᱚᱥᱤᱰ ᱵᱚᱱ ᱫᱟᱵᱟᱣᱟ᱾ ᱮᱵᱟᱨ ᱱᱚᱰᱮ ᱦᱤᱡᱩᱜᱼᱟ ᱤ-ᱜᱨᱟᱥ ᱯᱳᱨᱴᱟᱞ ᱯᱮᱢᱮᱱᱴ ᱚᱯᱥᱮᱱ, ᱱᱚᱰᱮ ᱵᱚᱱ ᱯᱮᱢᱮᱱᱴ ᱫᱟᱲᱮᱭᱟᱜᱼᱟ᱾ ᱯᱮᱢᱮᱱᱴ ᱰᱤᱴᱮᱞᱥ ᱱᱚᱰᱮ ᱦᱤᱡᱩᱜᱼᱟ, ᱰᱤᱯᱚᱡᱤᱴᱟᱨ ᱟᱭᱰᱤ ᱱᱚᱰᱮ ᱦᱤᱡᱩᱜᱼᱟ, ᱤᱥᱠᱮ ᱵᱟᱫ ᱰᱤᱯᱚᱡᱤᱴᱟᱨ ᱱᱮᱢ ᱡᱟᱨᱵᱷᱩᱢᱤ, ᱴᱨᱟᱱᱡᱮᱠᱥᱚᱱ ᱟᱭᱰᱤ, ᱯᱮᱱ ᱱᱟᱢᱵᱟᱨ ᱫᱚ ᱵᱟᱝ ᱨᱟᱠᱟᱵᱼᱟ, ᱚᱸᱰᱮ ᱫᱚ NA ᱨᱟᱠᱟᱵᱚᱜ ᱠᱟᱱᱟ᱾ ᱤᱥᱠᱟ ᱯᱮᱵᱚᱞ ᱮᱢᱟᱣᱩᱱᱴ ᱛᱤᱱᱟᱹᱜ ᱠᱟᱱᱟ ᱟᱯᱮᱭᱟᱜ ᱚᱱᱟ ᱨᱟᱠᱟᱵᱚᱜᱼᱟ᱾ ᱟᱨ ᱨᱤᱥᱤᱵᱷᱟᱨ ᱚᱯᱷᱤᱥ ᱰᱤᱴᱮᱞᱥ ᱨᱟᱠᱟᱵᱚᱜᱼᱟ ᱚᱸᱰᱮ ᱨᱟᱸᱪᱤ ᱯᱨᱚᱡᱮᱠᱴ ᱠᱩᱪ ᱯᱨᱚᱡᱮᱠᱴ ᱵᱞᱚᱠ ᱠᱩᱪ ᱦᱮᱱᱟᱜᱼᱟ᱾ ᱚᱯᱷᱤᱥ ᱱᱮᱢ ᱱᱚᱰᱮ ᱨᱟᱠᱟᱵᱚᱜᱼᱟ᱾ ᱤᱥᱠᱟ ᱚᱱᱞᱟᱭᱤᱱ ᱯᱮᱢᱮᱱᱴ, ᱟᱯᱮ ᱪᱮᱫ ᱯᱮ ᱯᱮᱢᱮᱱᱴᱟ? SBI ᱦᱮᱱᱟᱜᱼᱟ, ᱤ-ᱯᱮᱢᱮᱱᱴ, ᱤ-ᱯᱮ ᱦᱮᱱᱟᱜᱼᱟ᱾ ᱤᱥᱠᱟ ᱰᱮᱵᱤᱴ ᱠᱟᱨᱰ ᱦᱚᱸ ᱢᱮᱱᱟᱜᱼᱟ, ᱵᱷᱤᱢ UPI ᱦᱚᱸ ᱢᱮᱱᱟᱜᱼᱟ, ᱠᱨᱮᱰᱤᱴ ᱠᱟᱨᱰ, ᱰᱮᱵᱤᱴ ᱠᱟᱨᱰ, ᱡᱟᱦᱟᱱᱟᱜ ᱛᱮᱜᱮ ᱯᱮ ᱯᱮᱢᱮᱱᱴ ᱫᱟᱲᱮᱭᱟᱜᱼᱟ ᱯᱮ᱾ ᱤᱥᱠᱮ ᱞᱟᱛᱟᱨ ᱨᱮ ᱚᱸᱰᱮ ᱯᱮᱢᱮᱱᱴ ᱨᱮᱯᱮ ᱫᱟᱵᱟᱣᱟ, ᱯᱮ RS ᱛᱤᱱᱟᱹᱜ ᱦᱮᱱᱟᱜ ᱯᱮ ᱤᱱᱟᱹ ᱨᱟᱠᱟᱵᱚᱜᱼᱟ᱾ ᱯᱷᱟᱭᱱᱟᱞᱤ ᱤᱧ ᱫᱚ ᱵᱟᱹᱧ ᱯᱮᱭᱮᱫᱟ, ᱛᱚ ᱟᱯᱮ ᱯᱮ ᱯᱮᱭᱟ ᱚᱸᱰᱮ ᱠᱷᱚᱡ ᱟᱨ ᱨᱚᱥᱤᱫ ᱯᱮ ᱦᱟᱛᱟᱣ ᱫᱟᱲᱮᱭᱟᱜᱼᱟ᱾ ᱛᱚ ᱯᱮᱢᱮᱱᱴ ᱠᱟᱛᱮ ᱚᱱᱠᱟ ᱦᱤᱡᱩᱜᱼᱟ ᱨᱚᱥᱤᱫ ᱧᱟᱢ ᱞᱟᱹᱜᱤᱫ᱾ ᱤᱥᱠᱮ ᱵᱟᱫ ᱱᱚᱰᱮ ᱵᱚᱱ ᱧᱮᱞ ᱫᱟᱲᱮᱭᱟᱜ ᱠᱟᱱᱟ ᱚᱱᱠᱟ ᱦᱤᱡᱩᱜᱼᱟ ᱨᱚᱥᱤᱫ ᱨᱮᱭᱟᱜ᱾ ᱱᱚᱣᱟ ᱡᱮᱭᱥᱮ ᱠᱟᱴᱟᱣ ᱠᱟᱱᱟ 14, 15, 16 ᱨᱮᱭᱟᱜ 19, 20, 20, 21, 22, 23, 23, 24, ᱛᱚ ᱞᱟᱛᱟᱨ ᱟᱯᱮ 24, 25 ᱨᱮᱭᱟᱜ ᱦᱤᱡᱩᱜᱼᱟ᱾ ᱱᱚᱰᱮ ᱫᱮᱠᱷᱮ ᱨᱮᱯᱮ ᱫᱟᱵᱟᱣ ᱞᱮᱠᱷᱟᱡ ᱜᱮ ᱨᱚᱥᱤᱫ ᱟᱯᱮᱭᱟᱜ ᱱᱚᱰᱮ ᱥᱳᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱨᱚᱥᱤᱫ ᱚᱞᱨᱮᱰᱤ ᱦᱮᱡ ᱮᱱᱟ᱾ ᱱᱚᱜᱼᱚ ᱱᱚᱝᱠᱟ ᱠᱷᱟᱡᱽᱱᱟ ᱨᱚᱥᱤᱫ ᱦᱤᱡᱩᱜᱼᱟ᱾ ᱛᱚ ᱴᱷᱤᱠ ᱜᱮᱭᱟ, ᱱᱚᱰᱮ ᱦᱟᱹᱵᱤᱡ ᱜᱮ ᱵᱷᱤᱰᱤᱭᱳ ᱫᱚ ᱠᱟᱱᱟ, ᱱᱚᱰᱮ ᱜᱮᱵᱚᱱ ᱢᱩᱪᱟᱹᱫ ᱮᱫᱟ᱾